ᱥᱮᱴᱮᱨ ᱠᱟᱛᱮ ᱯᱷᱳᱱ ᱢᱮ ᱱᱟᱦᱟᱜ, ᱢᱮᱱᱮᱫ, ᱟᱫᱚ ᱪᱟᱞᱟᱜ ᱛᱟᱢ ᱦᱮᱱᱟᱜ ᱠᱷᱟᱱ ᱢᱟᱢ ᱪᱟᱞᱟᱜ ᱜᱮᱭᱟ᱾ ᱦᱳᱭ ᱛᱚ᱾ ᱴᱷᱤᱠ ᱜᱮᱭᱟ ᱛᱚᱵᱮ ᱢᱟ᱾ ᱛᱤᱱᱟᱹᱜ ᱜᱟᱱ ᱵᱤᱱ ᱯᱩᱭᱥᱟᱹ ᱠᱮᱜᱼᱟ? ᱰᱷᱮᱨ ᱜᱮᱵᱤᱱ ᱯᱩᱭᱥᱟᱹ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱟᱹᱰᱤ ᱥᱟᱺᱜᱤᱧ ᱥᱮᱱ ᱦᱩᱭᱩᱜ ᱠᱟᱱᱟ ᱛᱟᱵᱚᱱ, ᱢᱮᱱᱫᱚ ᱱᱟᱦᱟᱜ ᱟᱹᱛᱩ ᱫᱤᱥᱚᱢ ᱠᱚ ᱵᱟᱹᱜᱤ ᱠᱟᱛᱮᱫ᱾ ᱟᱨ ᱪᱮᱫ ᱡᱟᱭᱜᱟ ᱱᱟᱦᱟᱜ, ᱪᱮᱫ ᱞᱟᱹᱠᱛᱤ ᱱᱟᱦᱟᱜ ᱥᱮᱱ ᱦᱩᱭᱩᱜ ᱠᱟᱱᱟ, ᱵᱷᱤᱰᱤᱭᱳ ᱨᱮ ᱡᱚᱲᱟᱣ ᱛᱟᱦᱮᱱ ᱯᱮ, ᱵᱟᱲᱟᱭ ᱦᱚᱪᱚ ᱯᱮᱭᱟᱹᱧ ᱛᱟᱵᱚᱱ᱾ ᱟᱫᱚ ᱥᱟᱹᱜᱩᱱ ᱦᱚᱸ ᱱᱟᱦᱟᱜ ᱥᱟᱹᱜᱩᱱ ᱫᱤᱱ ᱠᱟᱱᱟ ᱛᱮᱦᱮᱧ, ᱢᱮᱱᱫᱚ 30 ᱛᱟᱹᱨᱤᱠᱷ ᱵᱩᱫᱷᱵᱟᱨ ᱯᱟᱲᱟᱜ ᱠᱟᱱᱟ᱾ ᱟᱨ ᱛᱮᱦᱮᱧ ᱞᱮᱠᱟᱱ ᱫᱤᱱ ᱨᱮᱜᱮ ᱟᱞᱮ ᱫᱚ ᱦᱩᱲᱩ ᱢᱩᱴ ᱯᱩᱨᱟᱹᱯᱩᱨᱤ ᱞᱮ ᱪᱷᱤᱸᱰᱟᱹᱣ ᱠᱮᱜᱼᱟ ᱛᱟᱵᱚᱱ᱾ ᱟᱨ ᱪᱟᱥ ᱢᱟᱲᱟᱝ ᱨᱮᱢᱟ ᱱᱟᱦᱟᱜ ᱡᱟᱦᱟᱸ ᱵᱟᱹᱫᱽ ᱨᱮ ᱯᱨᱚᱛᱷᱚᱢ ᱦᱩᱲᱩ ᱵᱚ ᱮᱨᱟ, ᱚᱱᱟ ᱢᱟ ᱱᱟᱦᱟᱜ ᱦᱩᱲᱩ ᱢᱩᱴ ᱞᱮ ᱢᱮᱱᱟ ᱛᱟᱵᱚᱱ᱾ ᱟᱫᱚ ᱟᱞᱮ ᱢᱟ ᱱᱟᱦᱟᱜ ᱛᱮᱦᱮᱧ ᱦᱩᱲᱩ ᱞᱮ ᱢᱩᱴ ᱠᱮᱜᱼᱟ᱾ ᱟᱨ ᱟᱯᱮ ᱥᱮᱫ ᱠᱚᱜᱮ ᱛᱤᱥ ᱠᱚ ᱱᱟᱦᱟᱜ ᱦᱩᱲᱩ ᱠᱚᱯᱮ ᱢᱩᱴᱮᱜᱼᱟ, ᱱᱤᱦᱟᱹᱛ ᱤᱧ ᱦᱚᱸ ᱱᱟᱦᱟᱜ ᱯᱮ ᱵᱟᱲᱟᱭ ᱧᱚᱜ ᱦᱚᱪᱚᱧᱟ ᱛᱟᱵᱚᱱ᱾ ᱟᱨ ᱫᱩᱱᱤᱭᱟᱹ ᱢᱟ ᱟᱹᱰᱤ ᱞᱟᱹᱴᱩ ᱫᱩᱱᱤᱭᱟᱹ ᱠᱟᱱᱟ, ᱮᱴᱟᱜ ᱮᱴᱟᱜ ᱫᱤᱥᱚᱢ ᱪᱮᱫ ᱞᱮᱠᱟ ᱮᱱᱛᱮᱫ ᱦᱩᱲᱩ ᱠᱚᱯᱮ ᱢᱩᱴᱟ ᱪᱮ ᱵᱟᱯᱮ ᱢᱩᱴᱟ, ᱮᱱᱛᱮᱫ ᱚᱱᱟ ᱢᱟ ᱵᱟᱹᱧ ᱵᱟᱲᱟᱭ ᱜᱚᱫ ᱠᱟᱜᱼᱟ᱾ ᱡᱩᱫᱤ ᱱᱟᱦᱟᱜ ᱯᱮ ᱢᱩᱴ ᱜᱮᱭᱟ ᱛᱟᱵᱚᱱ, ᱮᱱᱠᱷᱟᱱ ᱱᱟᱦᱟᱜ ᱱᱤᱦᱟᱹᱛ ᱠᱚᱢᱮᱱᱴ ᱢᱟᱫᱽᱫᱷᱚᱢ ᱛᱮ ᱱᱟᱦᱟᱜ ᱯᱮ ᱵᱟᱲᱟᱭ ᱦᱚᱪᱚᱧᱟ ᱛᱤᱥ ᱯᱮ ᱢᱩᱴᱮᱜᱼᱟ ᱛᱟᱵᱚᱱ᱾ ᱟᱫᱚ ᱴᱟᱭᱤᱢ ᱫᱚ ᱱᱟᱦᱟᱜ ᱥᱟᱰᱮᱭᱮᱱᱟ 11ᱴᱟ ᱛᱟᱵᱚᱱ, ᱟᱨ ᱦᱩᱲᱩ ᱢᱩᱴ ᱠᱚ ᱱᱟᱦᱟᱜ ᱯᱩᱨᱟᱹᱯᱩᱨᱤ ᱪᱷᱤᱸᱰᱟᱹᱣ ᱦᱩᱭᱱᱟ, ᱠᱷᱟᱹᱞᱤ ᱱᱤᱛᱚᱜ ᱦᱟᱺᱰᱤ ᱠᱚ ᱵᱚᱸᱜᱟ ᱠᱟᱛᱮ ᱱᱟᱦᱟᱜ ᱩᱴᱷᱟᱹᱣ ᱦᱩᱭᱩᱜᱼᱟ ᱛᱟᱵᱚᱱ, ᱫᱟᱠᱟ ᱠᱚ ᱡᱚᱢ ᱵᱟᱲᱟ ᱠᱟᱛᱮ᱾ ᱨᱮᱸᱜᱮᱡ ᱦᱚᱸ ᱟᱹᱰᱤ ᱥᱚᱠᱛᱚ ᱨᱮᱸᱜᱮᱡ ᱠᱟᱱᱟ, ᱟᱨ ᱨᱮᱸᱜᱮᱡ ᱛᱮᱜᱮ ᱱᱟᱦᱟᱜ ᱦᱩᱲᱩ ᱠᱚᱢᱟ ᱠᱚ ᱢᱩᱴᱟ ᱛᱟᱵᱚᱱ᱾ ᱵᱟᱵᱟ ᱦᱚᱸ ᱦᱩᱲᱩ ᱢᱩᱴ ᱛᱮ ᱞᱟᱸᱜᱟ ᱠᱟᱛᱮ ᱚᱱᱟ ᱪᱟᱹᱲᱤ ᱨᱮ ᱡᱟᱹᱯᱤᱫ ᱩᱛᱟᱹᱨ ᱟᱠᱟᱜᱼᱟ᱾ ᱟᱨ ᱯᱩᱨᱟᱹᱯᱩᱨᱤᱢ ᱞᱟᱸᱜᱟᱭᱮᱱᱟ ᱪᱮ ᱵᱟᱝ? ᱫᱮᱞᱟ ᱦᱟᱺᱰᱤ ᱠᱚᱞᱟᱝ ᱵᱚᱸᱜᱟ ᱜᱚᱫ ᱠᱟᱜᱼᱟ, ᱟᱨ ᱵᱟᱹᱭ ᱵᱟᱹᱭ ᱛᱮ ᱥᱟᱺᱜᱤᱧ ᱦᱚᱨ ᱦᱚᱸ ᱥᱩᱨ ᱤᱫᱤ ᱦᱩᱭᱩᱜᱼᱟ᱾ ᱦᱳᱭ, ᱱᱤᱛᱚᱝ ᱵᱚᱸᱜᱟ ᱦᱩᱭᱩᱜᱼᱟ᱾ ᱟᱨ ᱟᱹᱰᱤ ᱡᱟᱹᱣᱜᱤᱧ ᱧᱮᱞᱮᱫ ᱢᱮᱭᱟ ᱵᱟ ᱛᱮᱦᱮᱧ ᱢᱟ, ᱪᱮ ᱫᱟᱠᱟ ᱠᱚ ᱵᱟᱢ ᱡᱚᱢ ᱟᱠᱟᱫ ᱛᱮ ᱟᱹᱰᱤ ᱵᱮᱲᱟ ᱦᱚᱸ ᱦᱩᱭᱱᱟ᱾ ᱦᱚᱸ, ᱫᱟᱠᱟ ᱟᱨ ᱨᱮᱸᱜᱮᱡ ᱞᱟᱡ ᱛᱮ ᱛᱟᱵᱚᱱ ᱢᱩᱴ ᱦᱚᱸ ᱦᱩᱭᱱᱟ, ᱪᱮ ᱚᱱᱟ ᱦᱤᱥᱟᱹᱵ ᱛᱮ ᱯᱟᱞᱮ ᱡᱟᱹᱣ ᱫᱷᱟᱨᱟ ᱧᱮᱞ ᱠᱟᱱᱟ ᱵᱟᱵᱟ᱾ ᱦᱳᱭ, ᱦᱳᱭ᱾ ᱟᱨ ᱥᱤᱛᱩᱝ ᱦᱚᱸ ᱥᱤᱛᱩᱝ ᱠᱟᱱᱟ ᱥᱮ᱾ ᱦᱳᱭ ᱛᱚ, ᱟᱨ ᱥᱤᱛᱩᱝ ᱡᱚᱠᱷᱚᱱ ᱢᱟ ᱠᱚᱰᱨᱟ ᱥᱤᱛᱩᱝ ᱠᱟᱱᱟ, ᱟᱨ ᱫᱟᱜ ᱡᱚᱠᱷᱚᱱ ᱢᱟ ᱥᱟᱨᱟᱫᱤᱱ ᱫᱟᱜ ᱡᱟᱹᱯᱩᱫ ᱞᱮᱠᱟ ᱵᱩᱡᱷᱟᱹᱜ ᱠᱟᱱᱟ, ᱵᱟᱪᱮ ᱵᱟᱝ? ᱫᱮᱞᱟ ᱛᱚᱵᱮ ᱡᱟᱸᱜᱟ ᱠᱚ ᱟᱹᱨᱩᱵ ᱵᱟᱲᱟ ᱯᱷᱩᱨᱪᱟᱹ ᱠᱟᱛᱮ ᱦᱟᱺᱰᱤ ᱠᱚᱞᱟᱝ ᱵᱚᱸᱜᱟ ᱜᱚᱫ ᱠᱟᱜᱼᱟ᱾ ᱦᱚᱸ, ᱟᱨ ᱫᱟᱠᱟ ᱵᱟᱹᱧ ᱡᱚᱢ ᱟᱠᱟᱫ ᱤᱧ ᱦᱚᱸ, ᱟᱢ ᱦᱚᱸ ᱵᱟᱢ ᱡᱚᱢ ᱟᱠᱟᱫ, ᱨᱮᱸᱜᱮᱡ ᱛᱮ ᱵᱟᱠᱷᱟᱱ ᱞᱟᱝ ᱱᱚᱜᱼᱚ ᱱᱚᱝᱠᱟ ᱞᱟᱝ ᱡᱟᱹᱣ ᱪᱟᱵᱟᱜᱼᱟ᱾ ᱦᱳᱭ, ᱱᱤᱛᱚᱝ ᱵᱚᱸᱜᱟ ᱦᱩᱭᱩᱜᱼᱟ᱾ ᱟᱨ ᱜᱟᱹᱰᱤ ᱛᱟᱵᱚᱱ ᱥᱤᱛᱩᱝ ᱨᱮᱜᱮᱧ ᱫᱚᱦᱚ ᱟᱠᱟᱫᱼᱟ, ᱟᱨ ᱤᱧ ᱚᱱᱟᱧ ᱚᱰᱚᱠ ᱩᱛᱟᱹᱨᱚᱜ ᱫᱚ, ᱚᱱᱟ ᱦᱤᱥᱟᱹᱵ ᱛᱮ ᱱᱟᱜ ᱥᱤᱛᱩᱝ ᱨᱤᱧ ᱫᱚᱦᱚ ᱞᱟᱜᱼᱟ ᱫᱚ, ᱟᱫᱚ ᱪᱤᱠᱟᱹ ᱢᱟ ᱜᱟᱹᱰᱤ ᱟᱨ ᱫᱚᱦᱲᱟ ᱵᱟᱹᱧ ᱠᱷᱟᱹᱲ ᱠᱟᱜᱼᱟ, ᱟᱫᱚ ᱛᱟᱦᱮᱸ ᱦᱟᱛᱟᱲᱚᱜ ᱵᱟᱹᱧ ᱠᱷᱟᱹᱲᱮᱜᱼᱟ ᱛᱟᱵᱚᱱ᱾ ᱟᱨ ᱵᱮᱰᱤᱝ ᱵᱚᱥᱛᱨᱚ ᱠᱚᱦᱚᱸ ᱯᱩᱨᱟᱹᱯᱩᱨᱤᱧ ᱯᱮᱠ ᱠᱮᱜᱼᱟ ᱛᱟᱵᱚᱱ ᱤᱧᱟᱹᱜ ᱨᱩᱢ ᱨᱮᱜᱮ᱾ ᱟᱨ ᱩᱱᱟᱹᱜ ᱰᱷᱮᱨ ᱵᱮᱰᱤᱝ ᱵᱚᱥᱛᱨᱚ ᱫᱚ ᱛᱟᱵᱚᱱ ᱯᱮᱭᱟ ᱵᱮᱜᱽ ᱤᱧ ᱤᱫᱤᱭᱮᱫᱼᱟ ᱛᱟᱵᱚᱱ, ᱯᱮᱭᱟ ᱵᱮᱜᱽ ᱨᱮᱦᱚᱸ ᱵᱟᱭ ᱥᱟᱦᱚᱵᱚᱜ ᱠᱟᱱᱟ᱾ ᱟᱫᱚ ᱡᱟᱦᱟᱸ ᱛᱤᱱᱟᱹᱜ ᱵᱟᱭ ᱥᱟᱦᱚᱵᱚᱜ ᱠᱟᱱᱟ, ᱚᱱᱟ ᱠᱚᱫᱚ ᱟᱨ ᱡᱟᱹᱥᱛᱤ ᱠᱚᱫᱚ ᱵᱟᱹᱧ ᱤᱫᱤᱭᱮᱫᱼᱟ᱾ ᱱᱚᱜᱼᱚᱭ ᱛᱟᱵᱚᱱ ᱦᱟᱸᱜ ᱯᱮᱭᱟ ᱵᱮᱜᱽ ᱨᱮ ᱯᱩᱨᱟᱹᱯᱩᱨᱤ ᱯᱷᱩᱞ ᱩᱛᱟᱹᱨ ᱦᱩᱭᱱᱟ, ᱮᱠ, ᱫᱩᱭ, ᱛᱤᱱ᱾ ᱟᱨ ᱛᱟᱵᱚᱱ ᱦᱟᱺᱰᱤ ᱵᱚᱸᱜᱟ ᱠᱚ ᱯᱩᱨᱟᱹᱯᱩᱨᱤ ᱪᱟᱵᱟᱭᱮᱱᱟ, ᱟᱨ ᱱᱤᱛᱚᱜ ᱫᱚ ᱱᱟᱦᱟᱜ ᱱᱤᱢ ᱫᱟᱜ ᱧᱩ ᱦᱩᱭᱩᱜᱼᱟ᱾ ᱟᱨ ᱦᱩᱲᱩ ᱢᱩᱴ ᱦᱤᱞᱳᱜ ᱫᱚ ᱱᱟᱦᱟᱜ ᱱᱤᱢ ᱫᱟᱜ ᱫᱚᱠᱚ ᱧᱩ ᱧᱚᱜ ᱜᱮᱭᱟ᱾ ᱟᱹᱜᱩ ᱩᱛᱟᱹᱨ ᱜᱚᱫ ᱟᱫᱮᱭᱟᱢ ᱪᱮ ᱪᱮᱫ ᱞᱮᱠᱟ? ᱦᱳᱭ, ᱵᱟ᱾ ᱟᱨ ᱱᱚᱜᱼᱚᱭ ᱛᱟᱵᱚᱱ ᱦᱟᱸᱜ ᱱᱚᱣᱟ ᱫᱚ ᱱᱤᱢ ᱫᱟᱜ ᱠᱟᱱᱟ, ᱱᱤᱢ ᱥᱟᱠᱟᱢ ᱟᱨ ᱦᱚᱞᱚᱝ, ᱵᱟᱪᱮᱭᱚ? ᱦᱳᱭ, ᱵᱚᱸᱜᱟ ᱨᱮᱭᱟᱜ ᱚᱱᱟ ᱫᱚ᱾ ᱱᱚᱣᱟ ᱫᱚ ᱵᱚᱸᱜᱟᱭ ᱨᱮᱱᱟᱜ, ᱤᱱᱟᱹᱜ ᱫᱚᱠᱚ ᱧᱩ ᱧᱚᱜᱟ ᱱᱟᱦᱟᱜ᱾ ᱟᱨ ᱱᱚᱣᱟ ᱫᱚ ᱛᱟᱵᱚᱱ ᱦᱩᱲᱩ ᱢᱩᱴ ᱦᱤᱞᱳᱜ ᱜᱮ ᱱᱚᱣᱟ ᱱᱤᱢ ᱫᱟᱜ ᱫᱚ ᱱᱟᱦᱟᱜ ᱧᱟᱢᱚᱜᱼᱟ, ᱵᱟᱪᱤᱭᱳ᱾ ᱦᱳᱭ᱾ ᱦᱟᱯᱮ ᱠᱟᱹᱴᱤᱡ ᱤᱧ ᱵᱚᱸᱜᱟ ᱧᱚᱜᱟ᱾ ᱵᱚᱸᱜᱟ ᱧᱚᱜ ᱜᱮᱭᱟ ᱪᱮ ᱠᱚ? ᱦᱳᱭ, ᱵᱚᱸᱜᱟ᱾ ᱟᱨ ᱱᱤᱛᱚᱜ ᱫᱚ ᱱᱟᱦᱟᱜ ᱧᱩ ᱦᱩᱭᱩᱜᱼᱟ ᱛᱟᱵᱚᱱ᱾ ᱥᱤᱵᱤᱞ ᱦᱚᱸ ᱥᱤᱵᱤᱞ ᱜᱮ ᱵᱩᱡᱷᱟᱹᱜ ᱠᱟᱱᱟ ᱟᱨ ᱱᱟᱥᱮ ᱫᱷᱟᱨᱟ ᱦᱮᱣᱮᱨ ᱦᱚᱸ ᱵᱩᱡᱷᱟᱹᱜ ᱠᱟᱱᱟ ᱛᱟᱵᱚᱱ, ᱪᱮᱫᱟᱜ ᱥᱮ ᱱᱤᱢ ᱫᱟᱜ ᱠᱟᱱᱟ, ᱢᱟᱱᱮ ᱢᱟ ᱤᱱᱟᱹᱜ ᱢᱟ ᱦᱮᱣᱮᱨ ᱦᱚᱸ ᱵᱩᱡᱷᱟᱹᱜ ᱜᱮᱭᱟ᱾ ᱟᱫᱚ ᱟᱹᱰᱤ ᱛᱟᱜᱽᱲᱟᱭ ᱵᱮᱱᱟᱣ ᱠᱟᱜᱼᱟ ᱟᱭᱳ᱾ ᱞᱚᱞᱚ ᱞᱚᱞᱚ ᱮᱢᱟᱜ ᱫᱤᱧ ᱟᱭᱳ, ᱢᱚᱪᱟ ᱠᱚᱧ ᱟᱛᱟᱨ ᱮᱱᱟ᱾ ᱞᱚᱞᱚ ᱞᱚᱞᱚ ᱫᱷᱟᱨᱟ ᱜᱮᱠᱚ ᱧᱩᱭᱟ᱾ ᱟᱨ ᱱᱤᱛᱚᱜ ᱫᱚ ᱱᱟᱦᱟᱜ ᱵᱟᱹᱥᱭᱟᱹᱢ ᱫᱟᱠᱟ ᱦᱚᱸᱠᱚ ᱞᱩ ᱩᱛᱟᱹᱨ ᱜᱚᱫᱟᱜ ᱫᱤᱧᱟ ᱛᱟᱵᱚᱱ᱾ ᱟᱨ ᱛᱮᱦᱮᱧ ᱫᱚ ᱱᱟᱦᱟᱜ ᱵᱟᱹᱥᱭᱟᱹᱢ ᱫᱟᱠᱟ ᱟᱹᱰᱤ ᱞᱮᱴ ᱨᱮ ᱡᱚᱢ ᱦᱩᱭᱩᱜ ᱠᱟᱱᱟ, ᱢᱮᱱ ᱫᱚ ᱱᱟᱦᱟᱜ 12ᱴᱟ 10 ᱦᱩᱭᱱᱟ ᱛᱟᱵᱚᱱ ᱱᱤᱛᱚᱜ ᱥᱟᱰᱮᱭᱮᱱᱟ ᱴᱟᱭᱤᱢ᱾ ᱟᱨ ᱱᱚᱣᱟ ᱠᱚ ᱡᱚᱢ ᱵᱟᱲᱟ ᱠᱟᱛᱮᱫ ᱜᱮ ᱱᱟᱦᱟᱜ ᱠᱚ ᱵᱤᱫᱟᱹᱭ ᱠᱟᱹᱧᱟ᱾ ᱟᱨ ᱛᱮᱦᱮᱧ ᱫᱚ ᱱᱟᱦᱟᱜ ᱦᱩᱲᱩ ᱠᱚᱞᱮ ᱢᱩᱴ ᱠᱮᱫ ᱦᱤᱥᱟᱹᱵ ᱛᱮ ᱱᱟᱦᱟᱜ ᱚᱲᱟᱜ ᱨᱤᱱᱤᱡ ᱫᱮᱥᱤ ᱥᱤᱢ ᱥᱟᱺᱰᱤ ᱜᱮᱞᱮ ᱜᱚᱡ ᱠᱮᱫᱮᱭᱟ ᱛᱟᱵᱚᱱ᱾ ᱟᱨ ᱱᱚᱣᱟ ᱫᱚ ᱱᱟᱦᱟᱜ ᱫᱮᱥᱤ ᱥᱤᱢ ᱡᱤᱞ ᱩᱛᱩ ᱠᱟᱱᱟ᱾ ᱟᱨ ᱱᱚᱣᱟ ᱫᱚ ᱢᱩᱱᱜᱟᱹ ᱟᱲᱟᱜ ᱟᱨ ᱜᱟᱹᱫᱷᱟᱹᱨᱤ ᱟᱲᱟᱜ ᱠᱟᱱᱟ ᱛᱟᱵᱚᱱ᱾ ᱱᱮᱛᱮ ᱨᱮ ᱯᱮᱸᱭᱟᱡᱽ ᱟᱨ ᱱᱮᱛᱮ ᱨᱮ ᱯᱟᱛᱲᱟ ᱫᱟᱠᱟ᱾ ᱟᱨ ᱱᱚᱣᱟ ᱡᱚᱢ ᱠᱟᱛᱮᱫ ᱜᱮ ᱱᱟᱦᱟᱜ ᱠᱚ ᱵᱤᱫᱟᱹᱭ ᱠᱟᱹᱧᱟ᱾ ᱟᱨ ᱛᱮᱦᱮᱧᱟᱜ ᱱᱚᱣᱟ ᱦᱩᱲᱩ ᱢᱩᱴ ᱦᱤᱥᱟᱹᱵ ᱛᱮ ᱱᱟᱦᱟᱜ ᱛᱟᱵᱚᱱ ᱱᱚᱜᱼᱚ ᱱᱚᱝᱠᱟ ᱟᱹᱰᱤ ᱥᱤᱵᱤᱞ ᱜᱮ ᱞᱮᱲᱮᱢ ᱞᱮᱲᱮᱢ᱾ ᱟᱨ ᱛᱟᱵᱚᱱ ᱥᱤᱛᱩᱝ ᱥᱤᱛᱩᱝ ᱚᱰᱚᱠ ᱩᱛᱟᱹᱨ ᱦᱩᱭᱩᱜ ᱠᱟᱱᱟ ᱥᱟᱺᱜᱤᱧ ᱫᱤᱥᱚᱢ ᱚᱲᱟᱜ ᱠᱷᱚᱱᱟᱜ ᱛᱟᱵᱚᱱ᱾ ᱴᱟᱭᱤᱢ ᱥᱟᱰᱮᱭᱮᱱᱟ 1:56 ᱟᱨ ᱯᱩᱨᱟᱹᱯᱩᱨᱤ ᱵᱮᱜᱽ ᱠᱚᱦᱚᱸ ᱜᱚᱜ ᱦᱩᱭᱱᱟ᱾ ᱟᱨ ᱵᱟᱨᱭᱟ ᱵᱮᱜᱽ ᱫᱚ ᱱᱟᱦᱟᱜ ᱵᱟᱹᱧ ᱜᱚᱜ ᱟᱠᱟᱫᱼᱟ ᱛᱟᱵᱚᱱ ᱵᱷᱤᱰᱤᱭᱳ ᱵᱮᱱᱟᱣ ᱠᱷᱟᱹᱛᱤᱨ ᱛᱮ᱾ ᱟᱨ ᱤᱧᱟᱹᱜ ᱵᱟᱭᱤᱠ ᱛᱮᱜᱮ ᱱᱟᱦᱟᱜ ᱤᱧ ᱥᱮᱱᱚᱜᱼᱟ ᱛᱟᱵᱚᱱ᱾ ᱟᱨ ᱱᱤᱛᱚᱜ ᱤᱧ ᱚᱰᱚᱠᱚᱜ ᱠᱟᱱᱟ, ᱢᱟᱱᱮ ᱯᱟᱠᱟᱯᱟᱠᱤ ᱫᱷᱤᱱᱟᱹᱝ ᱟᱹᱭᱩᱵ ᱠᱚᱛᱮ ᱫᱚ ᱱᱟᱦᱟᱜ ᱤᱧ ᱥᱮᱴᱮᱨᱚᱜᱼᱟ ᱛᱟᱵᱚᱱ᱾ ᱤᱭᱳ, ᱵᱤᱫᱟᱹᱭ ᱠᱟᱹᱧ ᱢᱮ ᱛᱚᱵᱮ, ᱡᱟᱹᱥᱛᱤ ᱠᱚᱫᱚ ᱟᱞᱚᱢ ᱫᱩᱠ ᱪᱤᱱᱛᱟᱹᱜᱼᱟ᱾ ᱟᱨ ᱤᱧ ᱢᱟ ᱡᱟᱦᱟᱸ ᱥᱮᱫ ᱤᱧ ᱥᱮᱱᱚᱜ ᱠᱷᱟᱱ ᱢᱟ ᱟᱹᱰᱤ ᱥᱚᱠᱛᱚᱢ ᱫᱩᱠ ᱪᱤᱱᱛᱟᱹᱜᱼᱟ, ᱵᱟᱰᱟᱭ ᱜᱤᱭᱟᱹᱧ᱾ ᱟᱨ ᱛᱮᱦᱮᱧ ᱥᱟᱹᱜᱩᱱ ᱞᱮᱠᱟᱱ ᱫᱤᱱ ᱨᱮ ᱤᱧ ᱦᱚᱸᱧ ᱥᱮᱱᱚᱜ ᱠᱟᱱᱟ, ᱵᱟᱹᱜᱤᱭᱟᱯᱮ ᱠᱟᱹᱱᱟᱹᱧ, ᱟᱫᱚ ᱫᱩᱠ ᱢᱟ ᱵᱩᱡᱷᱟᱹᱜ ᱠᱟᱱ ᱜᱮᱭᱟ᱾ ᱟᱫᱚ ᱵᱤᱫᱟᱹᱭ ᱠᱟᱹᱧ ᱢᱮ᱾ ᱦᱳᱭ ᱵᱟ, ᱟᱫᱚ ᱥᱤᱛᱩᱝ ᱠᱟᱱᱟ ᱟᱹᱰᱤ ᱡᱳᱨ, ᱟᱨ ᱛᱮᱦᱮᱧᱮᱢ ᱪᱟᱞᱟᱜ ᱠᱟᱱ ᱫᱚ ᱚᱱᱟ ᱜᱮ ᱱᱟᱦᱟᱜ᱾ ᱢᱮᱱᱮᱫ ᱥᱮᱴᱮᱨ ᱠᱟᱛᱮ ᱯᱷᱳᱱ ᱢᱮ ᱱᱟᱦᱟᱜ, ᱢᱮᱱᱮᱫ ᱟᱫᱚ ᱪᱟᱞᱟᱜ ᱛᱟᱢ ᱦᱮᱱᱟᱜ ᱠᱷᱟᱱ ᱢᱟᱢ ᱪᱟᱞᱟᱜ ᱜᱮᱭᱟ᱾ ᱦᱳᱭ ᱛᱚ᱾ ᱦᱳᱭ᱾ ᱟᱫᱚ ᱡᱟᱹᱥᱛᱤ ᱫᱤᱱ ᱠᱚᱢᱟ ᱱᱟᱦᱟᱜ ᱵᱟᱵᱚ ᱛᱟᱦᱮᱱ ᱫᱚ᱾ ᱦᱳᱭ, ᱦᱮᱡ ᱟᱨ ᱢᱟᱹᱡᱷᱤ ᱨᱮ ᱱᱟᱦᱟᱜ ᱮᱢ ᱯᱷᱳᱱ ᱫᱚ ᱱᱟᱦᱟᱜ᱾ ᱟᱨ ᱯᱷᱳᱱ ᱛᱮ ᱱᱟᱦᱟᱜ ᱞᱟᱝ ᱠᱟᱛᱷᱟᱜ ᱫᱚ᱾ ᱟᱨ ᱵᱷᱤᱰᱤᱭᱳ ᱠᱚᱞᱤᱝ ᱛᱮ ᱱᱟᱦᱟᱜ ᱞᱟᱝ ᱧᱮᱯᱮᱞᱟ᱾ ᱦᱳᱭ, ᱦᱳᱭ᱾ ᱟᱫᱚ ᱦᱳᱭ ᱛᱚ᱾ ᱟᱹᱰᱤ ᱥᱤᱛᱩᱝ ᱠᱟᱱᱟ, ᱚᱱᱟᱜᱤᱧ ᱪᱤᱱᱛᱟᱹ ᱵᱟᱲᱟᱜᱼᱟ᱾ ᱦᱳᱭ ᱛᱚ᱾ ᱟᱫᱚ ᱚᱲᱟᱜ ᱵᱟᱹᱜᱤ ᱠᱟᱛᱮᱫ ᱛᱟᱵᱚᱱ ᱡᱟᱦᱟᱸ ᱥᱮᱫ ᱜᱤᱧ ᱥᱮᱱᱚᱜᱼᱟ, ᱠᱟᱹᱴᱤᱡ ᱫᱩᱠ ᱫᱚ ᱵᱩᱡᱷᱟᱹᱜᱼᱟ᱾ ᱠᱤᱪᱷᱩ ᱫᱤᱱ ᱞᱟᱹᱜᱤᱫ ᱜᱮ ᱱᱟᱦᱟᱜ ᱥᱮᱱ ᱢᱟ ᱦᱩᱭᱩᱜ ᱠᱟᱱᱟ᱾ ᱟᱫᱚ ᱮᱱᱨᱮᱦᱚᱸ ᱚᱲᱟᱜ ᱨᱮ ᱛᱟᱦᱮᱸ ᱯᱟᱹᱨᱠᱟᱹᱣ ᱟᱨ ᱚᱲᱟᱜ ᱵᱟᱹᱜᱤ ᱠᱟᱛᱮᱫ ᱥᱮᱱᱚᱜ ᱠᱷᱟᱱ ᱛᱟᱵᱚᱱ ᱫᱩᱠ ᱵᱩᱡᱷᱟᱹᱜ ᱜᱮᱭᱟ᱾ ᱟᱫᱚ ᱫᱩᱠ ᱵᱩᱡᱷᱟᱹᱜ ᱠᱟᱱ ᱜᱮᱭᱟ ᱟᱨ ᱟᱭᱳ ᱛᱟᱠᱚ ᱦᱚᱸ ᱵᱟᱹᱜᱤ ᱦᱩᱭᱩᱜ ᱠᱟᱱᱟ᱾ ᱟᱫᱚ ᱵᱤᱫᱟᱹᱭ ᱢᱟ ᱦᱩᱭᱩᱜ ᱜᱮᱭᱟ, ᱟᱨᱦᱚᱸ ᱱᱟᱦᱟᱜ ᱨᱩᱣᱟᱹᱲ ᱢᱟ ᱦᱮᱡ ᱦᱩᱭᱩᱜ ᱜᱮᱭᱟ᱾ ᱟᱨ ᱚᱲᱟᱜ ᱵᱟᱹᱜᱤ ᱠᱟᱛᱮᱫ ᱟᱨ ᱚᱠᱟᱛᱮᱢ ᱥᱮᱱᱚᱜᱼᱟ? ᱡᱟᱦᱟᱸ ᱛᱤᱱᱟᱹᱜ ᱥᱟᱺᱜᱤᱧᱮᱢ ᱥᱮᱱᱚᱜ ᱨᱮᱦᱚᱸ ᱥᱮ ᱚᱲᱟᱜ ᱫᱚ ᱱᱟᱦᱟᱜ ᱨᱩᱣᱟᱹᱲ ᱯᱟᱲᱟᱜ ᱜᱮᱭᱟ᱾ ᱟᱫᱚ ᱡᱟᱦᱟᱱᱟᱜ ᱪᱮᱠᱟ ᱠᱷᱟᱹᱛᱤᱨ ᱚᱲᱟᱜ ᱠᱷᱚᱱᱟᱜ ᱥᱟᱺᱜᱤᱧ ᱢᱟ ᱚᱰᱚᱠ ᱢᱟ ᱯᱟᱲᱟᱜ ᱜᱮᱭᱟ᱾ ᱟᱫᱚ ᱴᱷᱤᱠ ᱜᱮᱭᱟ ᱛᱚᱵᱮ᱾ ᱦᱳᱭ, ᱢᱟ ᱛᱚᱵᱮ᱾ ᱟᱨ ᱤᱧ ᱥᱮᱱᱚᱜ ᱠᱷᱟᱹᱛᱤᱨ ᱵᱟᱵᱟ ᱦᱚᱸᱭ ᱦᱮᱡ ᱜᱚᱫ ᱮᱱᱟ, ᱰᱟᱹᱝᱨᱤ ᱠᱚ ᱵᱟᱹᱜᱤ ᱠᱟᱛᱮᱫ᱾ ᱮᱱᱛᱮ ᱨᱮᱦᱚᱸᱢ ᱟᱲᱟᱜ ᱜᱤᱰᱤ ᱟᱠᱟᱫ ᱠᱚᱣᱟ ᱪᱮ ᱮᱱᱛᱮ ᱛᱚᱞ ᱟᱠᱟᱫ ᱠᱚᱣᱟᱢ? ᱛᱚᱞ ᱦᱩᱭ ᱟᱠᱟᱱᱟ᱾ ᱵᱟᱠᱷᱟᱱ ᱟᱨᱚ ᱠᱚ ᱟᱫᱚᱜᱼᱟ ᱛᱟᱵᱚᱱ᱾ ᱛᱚᱞ ᱟᱠᱟᱱᱟ ᱠᱚ᱾ ᱟᱹᱰᱤ ᱵᱚ ᱢᱩᱥᱠᱤᱞᱚᱜᱼᱟ ᱵᱟᱠᱷᱟᱱ᱾ ᱦᱳᱭᱛᱚ᱾ ᱢᱟ ᱛᱚᱵᱮ ᱚᱰᱚᱠᱚᱜ ᱢᱮ᱾ ᱟᱨ ᱥᱟᱹᱨᱫᱤ ᱥᱤᱛᱩᱝ, ᱥᱤᱛᱩᱝ ᱵᱮᱲᱟ ᱛᱟᱵᱚᱱ ᱱᱚᱜᱼᱚᱭ ᱱᱚᱝᱠᱟ ᱚᱰᱚᱠ ᱦᱩᱭᱩᱜ ᱠᱟᱱᱟ᱾ ᱠᱷᱟᱹᱞᱤ ᱚᱲᱟᱜ ᱠᱷᱚᱱᱟᱜ ᱤᱧ ᱥᱮᱱᱚᱜ ᱠᱷᱟᱱ ᱠᱷᱟᱹᱞᱤ ᱫᱩᱠ ᱢᱟ ᱵᱩᱡᱷᱟᱹᱜ ᱜᱮᱭᱟ, ᱟᱨ ᱪᱤᱠᱟᱹᱭᱟᱢ ᱢᱟ᱾ ᱟᱨ ᱤᱭᱟᱹ ᱫᱚ ᱵᱮᱜᱽ ᱠᱚᱫᱚ? ᱦᱮᱸ? ᱵᱮᱜᱽ ᱠᱚᱫᱚ? ᱚ, ᱵᱮᱜᱽ ᱫᱚ ᱱᱟᱦᱟᱜ ᱜᱚᱜ ᱦᱩᱭᱩᱜᱼᱟ᱾ ᱟᱨ ᱱᱚᱜᱼᱚᱭ ᱱᱚᱣᱟ ᱵᱮᱜᱽ ᱛᱟᱵᱚᱱ ᱵᱟᱹᱧ ᱜᱚᱜ ᱟᱠᱟᱫᱼᱟ᱾ ᱟᱹᱰᱤ ᱯᱩᱨᱟᱹ ᱵᱷᱚᱨᱯᱩᱨᱤᱧ ᱯᱮᱠ ᱯᱮᱨᱮᱡ ᱟᱠᱟᱫᱼᱟ ᱛᱟᱵᱚᱱ ᱵᱮᱜᱽ ᱦᱚᱸ᱾ ᱟᱹᱰᱤ ᱰᱷᱮᱨ ᱥᱟᱢᱟᱱ, ᱱᱚᱜᱼᱚᱭ ᱢᱤᱫᱴᱟᱝ ᱵᱮᱜᱽ, ᱱᱚᱜᱼᱚᱭ ᱢᱤᱫᱴᱟᱝ, ᱟᱨ ᱢᱤᱫᱴᱟᱝ ᱤᱧ ᱜᱚᱜ ᱟᱠᱟᱫᱼᱟ᱾ ᱴᱷᱤᱠ ᱜᱮᱭᱟ ᱛᱚᱵᱮ ᱢᱟ᱾ ᱫᱟᱭᱟ ᱜᱮ᱾ ᱦᱳᱭ᱾ A few moments later. ᱟᱨ ᱛᱟᱵᱚᱱ ᱯᱩᱨᱟᱹᱯᱩᱨᱤ ᱯᱷᱟᱭᱱᱟᱞᱤ, ᱯᱷᱟᱭᱱᱟᱞᱤ ᱫᱚ ᱱᱟᱦᱟᱜ ᱵᱟᱝ ᱛᱟᱵᱚᱱ, ᱥᱮᱢᱤ ᱯᱷᱟᱭᱱᱟᱞ ᱫᱷᱟᱹᱵᱤᱡ ᱜᱮ ᱱᱟᱦᱟᱜ ᱤᱧ ᱥᱮᱴᱮᱨ ᱟᱠᱟᱱᱟ᱾ ᱢᱮᱱᱫᱚ ᱱᱟᱦᱟᱜ ᱡᱷᱟᱲᱠᱷᱚᱸᱰ ᱫᱤᱥᱚᱢ ᱱᱚᱣᱟ ᱥᱩᱫᱟᱹ ᱫᱟᱜ ᱨᱮ ᱱᱟᱦᱟᱜ ᱢᱤᱱᱟᱹᱧᱟ ᱛᱟᱵᱚᱱ᱾ ᱱᱚᱣᱟ ᱢᱮᱱ ᱨᱳᱰ ᱥᱟᱭᱤᱰ ᱥᱮᱫ ᱨᱮ ᱱᱟᱦᱟᱜ ᱤᱧ ᱛᱤᱸᱜᱩ ᱟᱠᱟᱱᱟ᱾ ᱟᱨ ᱱᱤᱛᱚᱜ ᱫᱚ ᱱᱟᱦᱟᱜ ᱥᱟᱢᱟᱱ ᱠᱤᱪᱷᱤ ᱟᱹᱰᱤ ᱥᱤᱵᱤᱞᱟᱜ ᱤᱧ ᱧᱮᱞ ᱠᱮᱫ ᱠᱷᱟᱱᱤᱧ ᱢᱮᱱᱮᱫᱼᱟ, ᱦᱟᱯᱮᱧ ᱠᱤᱨᱤᱧ ᱛᱚᱨᱟᱭᱟ ᱛᱟᱵᱚᱱ᱾ ᱟᱨ ᱱᱩᱠᱤᱱ ᱵᱟᱹᱵᱩ ᱜᱤᱫᱽᱨᱟᱹ ᱛᱟᱹᱠᱤᱱ ᱜᱮ ᱱᱟᱦᱟᱜ ᱠᱤᱱ ᱦᱟᱴ ᱟᱠᱟᱜᱼᱟ᱾ ᱢᱮᱱᱫᱚ ᱱᱟᱦᱟᱜ 10 ᱴᱟᱠᱟ ᱡᱩᱲᱩ, 10 ᱴᱟᱠᱟ ᱡᱩᱲᱩ ᱜᱮᱪᱮ? ᱟᱨᱚᱜ ᱠᱟᱱᱟ ᱱᱟᱦᱟᱜ᱾ ᱟᱨ ᱚᱠᱟ ᱨᱮᱵᱤᱱ ᱛᱤᱭᱳᱜ ᱠᱮᱜᱼᱟ? ᱚ, ᱱᱚᱣᱟ ᱠᱚᱨᱮ ᱯᱩᱨᱟᱹ ᱢᱮᱱᱟᱜᱼᱟ ᱵᱟᱪᱮ? ᱚ ᱦᱚᱸ᱾ ᱰᱮᱞᱤ ᱜᱮ ᱛᱤᱭᱳᱜ ᱠᱟᱛᱮ ᱯᱮ ᱟᱹᱠᱷᱨᱤᱧᱮᱜᱼᱟ? ᱟᱨ ᱛᱮᱦᱮᱧ ᱫᱚ ᱛᱤᱱᱟᱹᱜ ᱜᱟᱱ ᱵᱤᱱ ᱯᱩᱭᱥᱟᱹ ᱠᱮᱜᱼᱟ? ᱰᱷᱮᱨ ᱜᱮᱵᱤᱱ ᱯᱩᱭᱥᱟᱹ ᱟᱠᱟᱜᱼᱟ? ᱚ ᱦᱚᱸ᱾ ᱟᱹᱵᱤᱱᱟᱜ ᱟᱹᱛᱩ ᱫᱚ ᱚᱠᱟᱨᱮ? ᱠᱩᱫᱟᱹ ᱫᱟᱜ ᱜᱮ? ᱚ ᱦᱚᱸ᱾ ᱟᱢᱟᱜ ᱧᱩᱛᱩᱢ ᱫᱚ? ᱥᱩᱱᱤᱞ᱾ ᱥᱩᱱᱤᱞ᱾ ᱟᱨ ᱟᱢᱟᱜ? ᱢᱟᱱᱤᱥᱟ᱾ ᱢᱟᱱᱤᱥᱟ᱾ ᱚᱞᱚᱜ ᱠᱟᱱᱟ ᱪᱮ ᱵᱤᱱ ᱵᱟᱝᱟ? ᱚᱞᱚᱜ ᱠᱟᱱᱟᱞᱤᱧ᱾ ᱚ ᱦᱚᱸ᱾ ᱮᱱᱠᱷᱟᱱ ᱵᱟᱨ ᱡᱩᱲᱩ ᱜᱮ ᱱᱟᱦᱟᱜ ᱵᱤᱱ ᱥᱟᱨᱮᱡ ᱟᱠᱟᱫᱟ ᱪᱮ? ᱦᱮᱸ? ᱵᱟᱨ ᱡᱩᱲᱩ ᱜᱮᱵᱤᱱ ᱥᱟᱨᱮᱡ ᱟᱠᱟᱫᱼᱟ? ᱦᱳᱭ᱾ ᱵᱷᱟᱜᱮ ᱵᱮᱥᱟ ᱛᱟᱵᱚᱱ ᱵᱟᱨ ᱡᱩᱲᱩ ᱜᱮ ᱱᱟᱦᱟᱜ ᱤᱧ ᱧᱟᱢ ᱟᱠᱟᱫᱼᱟ᱾ ᱟᱨ ᱛᱟᱨᱚᱵ ᱫᱚ ᱛᱟᱵᱚᱱ ᱵᱚᱨᱥᱚ ᱨᱮ ᱢᱤᱫ ᱫᱷᱟᱣ ᱜᱮ ᱧᱟᱢᱚᱜᱼᱟ᱾ ᱟᱨ ᱮᱴᱟᱜ ᱡᱤᱱᱤᱥ ᱞᱮᱠᱟ ᱢᱟᱱᱮ ᱵᱚᱨᱥᱚ ᱨᱮ ᱡᱚᱛᱚ ᱫᱤᱱ ᱧᱟᱢᱚᱜ ᱞᱮᱠᱟᱱ ᱡᱤᱱᱤᱥ ᱵᱟᱝ ᱠᱟᱱᱟ ᱛᱟᱨᱚᱵ᱾ ᱟᱫᱚᱧ ᱢᱮᱱᱮᱫᱼᱟ ᱦᱟᱯᱮ ᱧᱟᱢ ᱟᱠᱟᱫ ᱛᱮ ᱛᱮᱦᱮᱧ ᱛᱟᱵᱚᱱᱤᱧ ᱠᱤᱨᱤᱧ ᱛᱟᱨᱟᱭᱟ᱾ ᱟᱨ ᱱᱩᱠᱤᱱ ᱫᱚ ᱱᱟᱦᱟᱜ ᱵᱟᱹᱪᱩ ᱜᱤᱫᱽᱨᱟᱹ ᱫᱚᱠᱤᱱ ᱠᱩᱫᱟᱹ ᱫᱟᱜ ᱨᱮᱱ ᱠᱟᱱᱟ᱾ ᱥᱟᱱᱛᱟᱲ ᱜᱮ ᱪᱮ? ᱵᱟᱝ, ᱢᱩᱰᱟᱹ᱾ ᱟᱹᱵᱤᱱ ᱫᱚ ᱢᱩᱰᱟᱹ ᱠᱟᱱᱟ ᱵᱤᱱ? ᱦᱳᱭ᱾ ᱚ ᱦᱚᱸ᱾ ᱟᱨ ᱟᱹᱛᱩ ᱨᱮ ᱥᱟᱱᱛᱟᱲ ᱠᱚ ᱢᱮᱱᱟᱜ ᱠᱚᱜᱮᱭᱟ ᱟᱯᱮ ᱟᱹᱛᱩ ᱨᱮ? ᱥᱟᱱᱛᱟᱲ ᱠᱚᱫᱚ ᱱᱚᱛᱮ ᱨᱮ ᱢᱮᱱᱟᱜ ᱠᱚᱣᱟ᱾ ᱚ ᱦᱚᱸ, ᱟᱯᱮ ᱟᱹᱛᱩ ᱨᱮᱫᱚ ᱮᱠᱷᱮᱱ ᱢᱩᱰᱟᱹ ᱜᱮ ᱢᱮᱱᱟᱜ ᱠᱚᱣᱟ, ᱥᱟᱱᱛᱟᱲ ᱠᱚᱫᱚ ᱵᱟᱹᱪᱩᱜ ᱠᱚᱣᱟ? ᱢᱩᱰᱟᱹ ᱦᱮᱱᱟᱜ ᱠᱚᱣᱟ ᱟᱨ ᱵᱟᱝᱞᱟ᱾ ᱵᱟᱝᱞᱟ ᱢᱮᱱᱟᱜ ᱠᱚᱣᱟ? ᱦᱮᱸ᱾ ᱟᱪᱪᱷᱟ᱾ ᱟᱪᱪᱷᱟ, ᱫᱟ ᱛᱚᱵᱮ ᱚᱱᱟ ᱡᱚᱨᱤ ᱨᱮ ᱥᱟᱢᱵᱟᱣ ᱢᱮ᱾ ᱦᱳᱭ, ᱡᱚᱛᱚ ᱢᱤᱫ ᱴᱷᱮᱱ ᱫᱩᱞ ᱢᱮ᱾ ᱯᱩᱨᱟᱹ ᱛᱟᱡᱟ ᱥᱤᱵᱤᱞᱟ ᱛᱚ? ᱦᱮᱸ? ᱠᱷᱟᱴᱟ ᱠᱷᱟᱴᱟ ᱵᱩᱡᱷᱟᱹᱜᱼᱟ᱾ ᱢᱤᱢᱤᱫᱴᱟᱜ ᱫᱚ ᱠᱷᱟᱴᱟ ᱠᱷᱟᱴᱟ ᱵᱩᱡᱷᱟᱹᱜᱼᱟ? ᱦᱮᱸ᱾ ᱟᱨ ᱠᱤᱨᱤᱧ ᱦᱩᱭᱱᱟ ᱛᱟᱵᱚᱱ, ᱢᱮᱱ ᱫᱚ ᱱᱟᱦᱟᱜ ᱛᱟᱨᱚᱵ ᱵᱤᱞᱤ᱾ ᱟᱨ ᱵᱟᱹᱵᱩ ᱜᱤᱫᱽᱨᱟᱹ, ᱢᱟ ᱛᱚᱵᱮ, ᱦᱳᱭ, ᱱᱟᱯᱟᱭ ᱛᱮ ᱚᱲᱟᱜ ᱥᱮᱱᱚᱜ ᱵᱤᱱ, ᱦᱳᱭ ᱪᱮ? ᱥᱩᱨ ᱜᱮᱭᱟ ᱱᱚᱰᱮ ᱠᱷᱚᱱᱟᱜ? ᱚ ᱦᱚᱸ, ᱟᱪᱪᱷᱟ, ᱴᱷᱤᱠ ᱜᱮᱭᱟ, ᱢᱟ᱾ ᱟᱨ ᱛᱟᱵᱚᱱ ᱱᱤᱛᱚᱜ ᱫᱚ ᱱᱟᱦᱟᱜ ᱯᱩᱨᱟᱹᱯᱩᱨᱤ ᱯᱷᱟᱭᱱᱮᱞᱤᱧ ᱥᱮᱴᱮᱨ ᱩᱛᱟᱹᱨ ᱮᱱᱟ ᱛᱟᱵᱚᱱ, ᱢᱮᱱᱫᱚ ᱱᱟᱦᱟᱜ ᱡᱷᱟᱲᱠᱷᱚᱸᱰ ᱫᱤᱥᱚᱢ ᱜᱳᱵᱤᱱᱫᱯᱩᱨ᱾ ᱟᱨ ᱱᱮᱰᱮ ᱜᱮ ᱱᱟᱦᱟᱜ ᱵᱟᱥᱟ ᱰᱮᱨᱟ ᱦᱩᱭᱩᱜᱼᱟ ᱛᱟᱵᱚᱱ᱾ ᱞᱟᱛᱟᱨᱟᱜ ᱨᱩᱢ ᱱᱟᱦᱟᱜ ᱦᱟᱛᱟᱣ ᱦᱩᱭ ᱟᱠᱟᱱᱟ ᱛᱟᱵᱚᱱ᱾ ᱟᱨ ᱴᱟᱭᱤᱢ ᱫᱚ ᱱᱟᱦᱟᱜ 9:30 ᱥᱟᱰᱮᱭᱮᱱᱟ, ᱫᱟᱠᱟ ᱠᱚ ᱯᱩᱨᱟᱹᱯᱩᱨᱤ ᱡᱚᱢ ᱵᱟᱲᱟ ᱦᱩᱭ ᱟᱠᱟᱱᱟ᱾ ᱟᱨ ᱱᱤᱛᱚᱜ ᱫᱚ ᱱᱟᱦᱟᱜ ᱡᱟᱹᱯᱤᱫ ᱜᱮ ᱵᱟᱹᱠᱤ ᱢᱮᱱᱟᱜᱼᱟ ᱛᱟᱵᱚᱱ᱾ ᱟᱫᱚ ᱵᱟᱨ ᱦᱚᱲ ᱜᱮ ᱱᱟᱦᱟᱜ ᱞᱤᱧ ᱛᱟᱦᱮᱱᱟ᱾ ᱟᱨ ᱩᱱᱤ ᱡᱚᱴᱟᱣ ᱠᱚᱲᱟ ᱫᱚ ᱨᱩᱢ ᱵᱷᱤᱛᱟᱹᱨ ᱨᱮ ᱟᱨᱟᱢ ᱟᱠᱟᱱᱟ, ᱤᱧ ᱱᱤᱛᱚᱜ ᱵᱟᱨᱦᱮ ᱥᱮᱫ ᱨᱮ ᱢᱤᱱᱟᱹᱧᱟ᱾ ᱟᱨ ᱱᱟᱣᱟ ᱜᱮ ᱯᱟᱞᱮᱫ ᱠᱚ ᱧᱮᱞᱤᱧ ᱠᱟᱱᱟ, ᱥᱮᱛᱟ ᱠᱚ ᱯᱩᱨᱟᱹ ᱠᱚ ᱵᱷᱩᱜ ᱟᱹᱧ ᱠᱟᱱᱟ ᱛᱟᱵᱚᱱ, ᱟᱹᱰᱤ ᱢᱩᱥᱠᱤᱞᱮᱢ ᱵᱩᱡᱷᱟᱹᱣᱟ᱾ ᱟᱫᱚ ᱦᱟᱱᱟ ᱯᱟᱥᱴᱟ ᱢᱩᱪᱟᱹᱫ ᱢᱩᱪᱟᱹᱫ ᱠᱚᱬ ᱥᱮᱫ ᱱᱟᱦᱟᱜ ᱛᱟᱵᱚᱱ ᱨᱩᱢ ᱫᱚ ᱱᱟᱦᱟᱜ ᱦᱟᱛᱟᱣ ᱦᱩᱭ ᱟᱠᱟᱱᱟ᱾ ᱟᱨ ᱮᱸᱰᱮ ᱜᱮ ᱱᱟᱦᱟᱜ ᱵᱟᱥᱟ ᱰᱮᱨᱟ ᱦᱩᱭᱩᱜᱼᱟ᱾ ᱟᱨ ᱮᱸᱰᱮ ᱜᱮ ᱱᱟᱦᱟᱜ ᱠᱤᱪᱷᱩ ᱫᱤᱱ ᱫᱚ ᱱᱟᱦᱟᱜ ᱛᱟᱦᱮᱸ ᱦᱩᱭᱩᱜᱼᱟ ᱛᱟᱵᱚᱱ᱾ ᱟᱨ ᱪᱮᱫ ᱞᱟᱹᱠᱛᱤ ᱨᱮ ᱱᱟᱦᱟᱜ ᱤᱧ ᱦᱮᱡ ᱟᱠᱟᱱᱟ, ᱚᱱᱟ ᱢᱟᱯᱮ ᱴᱷᱤᱠᱟᱹᱭᱮᱫ ᱜᱮᱭᱟ᱾ ᱟᱫᱚ ᱨᱩᱢ ᱵᱚᱞᱚ ᱠᱟᱛᱮᱫ ᱛᱟᱵᱚᱱ ᱱᱟᱦᱟᱜ ᱤᱧ ᱞᱟᱹᱭ ᱟᱯᱮ ᱠᱟᱱᱟ ᱯᱩᱨᱟᱹ ᱰᱤᱴᱮᱞᱥ ᱫᱚ᱾ ᱱᱤᱛᱚᱜ ᱵᱟᱨᱦᱮ ᱥᱮᱫ ᱨᱮ ᱢᱤᱱᱟᱹᱧᱟ ᱪᱮ, ᱮᱱᱠᱷᱟᱱ ᱞᱟᱹᱭ ᱦᱚᱸ ᱠᱟᱹᱴᱤᱡ ᱤᱧ ᱚᱵᱚᱥᱟᱜ ᱠᱟᱱᱟ᱾ ᱱᱚᱜᱼᱚ ᱱᱚᱣᱟ ᱨᱩᱢ ᱜᱮ ᱱᱟᱦᱟᱜ ᱦᱟᱛᱟᱣ ᱦᱩᱭ ᱟᱠᱟᱱᱟ᱾ ᱡᱚᱴᱟᱣ ᱠᱚᱲᱟ ᱟᱨᱟᱢ ᱵᱟᱲᱟ ᱧᱚᱜ ᱟᱠᱟᱱᱟ᱾ ᱟᱨ ᱟᱹᱰᱤ ᱠᱚᱰᱨᱟ ᱱᱟᱦᱟᱜ ᱡᱟᱹᱯᱤᱫ ᱦᱩᱭᱩᱜᱼᱟ ᱛᱟᱵᱚᱱ, ᱩᱱᱟᱹᱜ ᱥᱟᱺᱜᱤᱧ ᱠᱷᱚᱱᱟᱜ ᱴᱨᱟᱵᱷᱮᱞᱤᱝ ᱦᱮᱡ ᱦᱩᱭ ᱟᱠᱟᱱᱟ, ᱢᱟᱱᱮ ᱠᱚᱰᱨᱟ ᱜᱮ ᱱᱟᱦᱟᱜ ᱡᱟᱹᱯᱤᱫ ᱦᱩᱭᱩᱜᱼᱟ᱾ ᱟᱨ ᱨᱩᱢ ᱠᱚᱫᱚ ᱛᱟᱜᱽᱲᱟ ᱜᱮᱭᱟ ᱛᱟᱵᱚᱱ᱾ ᱟᱨ ᱱᱩᱭ ᱡᱚᱴᱟᱣ ᱠᱚᱲᱟ ᱦᱚᱸ ᱛᱟᱵᱚᱱ ᱟᱹᱰᱤ ᱫᱤᱱ ᱯᱚᱨᱮ ᱤᱧᱟᱹᱜ ᱵᱷᱞᱚᱜ ᱵᱷᱤᱰᱤᱭᱳ ᱨᱮ ᱵᱷᱩᱞᱩᱜᱚᱜ ᱠᱟᱱᱟᱭ᱾ ᱟᱨ ᱱᱩᱭᱟᱜ ᱧᱩᱛᱩᱢ ᱫᱚ ᱱᱟᱦᱟᱜ ᱛᱟᱭ ᱦᱩᱭᱩᱜ ᱠᱟᱱᱟ ᱥᱩᱫᱮᱥ ᱦᱮᱢᱵᱨᱚᱢ᱾ ᱟᱨ ᱛᱟᱞᱟᱝ ᱪᱮᱫ ᱞᱮᱠᱟ, ᱱᱟᱯᱟᱭ ᱵᱟᱲᱟ ᱜᱮ ᱢᱮᱱᱟᱢᱟ ᱛᱚ? ᱱᱟᱯᱟᱭ ᱵᱟᱲᱟ ᱜᱮ᱾ ᱟᱨ ᱠᱷᱚᱵᱚᱨ ᱠᱚ ᱴᱷᱤᱠ ᱜᱮᱭᱟ ᱚᱲᱟᱜ ᱠᱚᱨᱮᱱᱟᱜ? ᱦᱚᱸ, ᱱᱟᱯᱟᱭ ᱜᱮ᱾ ᱟᱪᱪᱷᱟ, ᱟᱨ ᱞᱟᱹᱭᱮᱫᱼᱟ ᱠᱚ ᱛᱤᱱ ᱠᱳᱴᱤᱢ ᱫᱟᱲᱮᱭᱮᱱᱟ ᱯᱟᱞᱮ ᱰᱨᱤᱢ ᱤᱞᱮᱵᱷᱮᱱ ᱨᱮ? ᱟᱨ ᱵᱟᱝ ᱜᱮ᱾ ᱦᱮᱸ? ᱫᱟᱲᱮ ᱜᱮ ᱵᱟᱭ ᱫᱟᱲᱮ ᱠᱟᱱᱟ᱾ ᱵᱟᱭ ᱫᱟᱲᱮ ᱠᱟᱱᱟ᱾ ᱮᱠᱫᱚᱢ ᱵᱟᱝᱟ᱾ ᱪᱮᱥᱴᱟ ᱪᱟᱹᱞᱩ ᱟᱠᱟᱱᱟ ᱪᱮ ᱵᱟᱝ ᱱᱮᱛᱟᱨ? ᱪᱮᱥᱴᱟ ᱵᱷᱟᱜᱟᱣ ᱦᱩᱭᱱᱟ᱾ ᱵᱷᱟᱜᱟᱣ ᱦᱩᱭᱱᱟ᱾ ᱦᱳᱭ᱾ ᱠᱳᱴᱤᱯᱚᱛᱤ ᱵᱟᱭ ᱠᱳᱴᱤᱯᱚᱛᱤ ᱠᱟᱱᱟ ᱵᱟᱝ, ᱞᱚᱥᱯᱚᱛᱤ ᱵᱮᱱᱟᱣ ᱠᱟᱱᱟ᱾ ᱟᱵᱚᱣᱟᱜ ᱱᱟᱥᱤᱵ ᱨᱮᱫᱚ ᱵᱟᱹᱱᱩᱜᱼᱟ ᱯᱟᱞᱮ ᱠᱨᱳᱲᱯᱚᱛᱤ ᱠᱚᱫᱚ᱾ ᱠᱨᱳᱲᱯᱚᱛᱤ ᱠᱚᱫᱚ, ᱞᱚᱥᱯᱚᱛᱤ ᱫᱚ ᱢᱮᱱᱟᱜᱼᱟ᱾ ᱦᱳᱭ᱾ ᱟᱫᱚ ᱱᱮᱛᱟᱨ ᱯᱩᱨᱟᱹᱯᱩᱨᱤᱢ ᱵᱟᱹᱜᱤ ᱠᱮᱜᱼᱟ ᱥᱮ? ᱵᱟᱹᱜᱤ ᱩᱛᱟᱹᱨ ᱯᱩᱨᱟᱹ ᱵᱚᱞᱚ ᱯᱤᱞᱟ ᱵᱮᱱᱟᱣ ᱩᱛᱟᱹᱨ ᱱᱟ ᱛᱚ? ᱦᱳᱭ᱾ ᱦᱳᱭ, ᱚᱱᱟ ᱵᱚᱞᱚ ᱯᱤᱞᱟ ᱜᱤᱧ ᱫᱚᱨᱠᱟᱨᱚᱜ ᱠᱟᱱᱟ᱾ ᱟᱫᱚ ᱵᱚᱞᱚ ᱯᱤᱞᱟ ᱠᱟᱱ ᱜᱮᱭᱟᱢ, ᱵᱮᱥ ᱠᱚᱲᱟ ᱠᱟᱱᱟᱢ᱾ ᱟᱨ ᱱᱚᱜᱼᱚ ᱱᱚᱝᱠᱟ ᱛᱟᱵᱚᱱ ᱱᱚᱣᱟ ᱨᱩᱢ ᱨᱮᱜᱮ ᱱᱟᱦᱟᱜ ᱞᱤᱧ ᱛᱟᱦᱮᱱ ᱠᱟᱱᱟ ᱱᱟᱦᱟᱜ, ᱛᱤᱱᱟᱹᱜ ᱫᱤᱱ ᱞᱤᱧ ᱛᱟᱦᱮᱱ ᱠᱟᱱᱟ ᱱᱩᱭ ᱡᱚᱴᱟᱣ ᱠᱚᱲᱟ ᱥᱟᱞᱟᱜ ᱜᱮ ᱱᱟᱦᱟᱜ᱾ ᱚᱱᱮ ᱚᱱᱠᱟ ᱱᱟᱦᱟᱜ ᱯᱩᱨᱟᱹ ᱯᱷᱟᱭᱱᱮᱞ ᱴᱷᱟᱹᱣᱠᱟᱹ ᱟᱠᱟᱱ ᱡᱟᱭᱜᱟ ᱢᱟ ᱱᱟᱦᱟᱜ ᱤᱧ ᱥᱮᱴᱮᱨ ᱩᱛᱟᱹᱨ ᱮᱱᱟ, ᱢᱮᱱ ᱫᱚ ᱱᱟᱦᱟᱜ ᱡᱷᱟᱲᱠᱷᱚᱸᱰ ᱫᱤᱥᱚᱢ ᱜᱳᱵᱤᱱᱫᱽᱯᱩᱨ ᱛᱟᱵᱚᱱ᱾ ᱱᱚᱰᱮ ᱠᱷᱚᱱᱟᱜ ᱜᱮ ᱱᱟᱦᱟᱜ ᱯᱨᱮᱠᱴᱤᱥ ᱫᱚ ᱱᱟᱦᱟᱜ ᱤᱧ ᱮᱴᱮᱱᱰᱟ, ᱢᱮᱱ ᱫᱚ ᱱᱟᱦᱟᱜ ᱴᱟᱴᱟ ᱢᱳᱴᱚᱨᱥ ᱴᱮᱞᱠᱳ ᱯᱷᱩᱴᱵᱚᱞ ᱜᱨᱟᱣᱩᱱᱰ ᱨᱮ ᱱᱟᱦᱟᱜ᱾ ᱟᱨ ᱱᱚᱣᱟ ᱫᱷᱟᱣ ᱱᱟᱦᱟᱜ JSA league, ᱢᱮᱱ ᱫᱚ ᱱᱟᱦᱟᱜ ᱴᱟᱴᱟ ᱢᱳᱴᱚᱨᱥ ᱴᱤᱢ ᱠᱷᱚᱱᱟᱜ ᱜᱮ ᱱᱟᱦᱟᱜ ᱤᱧ ᱮᱱᱮᱡᱼᱟ, ᱚᱱᱟ ᱠᱷᱟᱹᱛᱤᱨ ᱛᱮᱜᱮ ᱱᱟᱦᱟᱜ ᱟᱹᱛᱩ ᱫᱤᱥᱚᱢ ᱠᱷᱚᱱᱟᱜ ᱫᱚ ᱱᱟᱦᱟᱜ ᱦᱮᱡ ᱦᱩᱭᱱᱟ ᱛᱟᱵᱚᱱ᱾ ᱟᱨ JSA league ᱠᱚᱜᱮ ᱱᱟᱦᱟᱜ ᱪᱟᱵᱟ ᱵᱟᱲᱟ ᱠᱟᱛᱮᱫ ᱱᱟᱦᱟᱜ ᱚᱲᱟᱜ ᱫᱚ ᱱᱟᱦᱟᱜ ᱨᱩᱣᱟᱹᱲ ᱦᱩᱭᱩᱜᱼᱟ᱾ ᱱᱤᱛᱚᱜ ᱫᱚ ᱚᱲᱟᱜ ᱨᱩᱣᱟᱹᱲ ᱥᱤᱥᱴᱮᱢ ᱜᱮ ᱱᱟᱦᱟᱜ ᱵᱟᱹᱪᱩᱜᱼᱟ᱾ ᱟᱫᱚ ᱚᱱᱠᱟ ᱥᱩᱵᱤᱫᱷᱟ ᱚᱥᱩᱵᱤᱫᱷᱟ ᱦᱩᱭ ᱜᱚᱫᱚᱜ ᱠᱷᱟᱱ ᱢᱟ ᱛᱟᱵᱚᱱ ᱚᱲᱟᱜ ᱢᱟ ᱨᱩᱣᱟᱹᱲ ᱦᱩᱭᱩᱜ ᱜᱮᱭᱟ᱾ ᱟᱫᱚ ᱚᱱᱮ ᱚᱱᱠᱟ ᱱᱟᱦᱟᱜ ᱛᱟᱵᱚᱱ ᱱᱚᱣᱟ ᱯᱨᱚᱯᱳᱡᱽ, ᱢᱟᱱᱮ JSA league, ᱢᱟᱱᱮ ᱯᱷᱩᱴᱵᱚᱞ ᱠᱷᱮᱞ, ᱨᱚᱲ ᱦᱚᱧ ᱵᱮᱵᱩᱞᱚᱜ ᱠᱟᱱᱟ, JSA league football ᱮᱱᱮᱡ ᱠᱷᱟᱹᱛᱤᱨ ᱛᱮᱜᱮ ᱱᱟᱦᱟᱜ ᱤᱧ ᱦᱮᱡ ᱮᱱᱟ, ᱢᱮᱱᱫᱚ ᱱᱟᱦᱟᱜ ᱟᱹᱛᱩ ᱫᱤᱥᱚᱢ ᱠᱷᱚᱱᱟᱜ, ᱢᱮᱱᱫᱚ ᱴᱟᱴᱟ ᱵᱟᱡᱟᱨ, ᱡᱟᱢᱥᱮᱫᱽᱯᱩᱨ, ᱡᱷᱟᱲᱠᱷᱚᱸᱰ ᱫᱤᱥᱚᱢ, ᱜᱳᱵᱤᱱᱫᱽᱯᱩᱨ᱾ ᱟᱫᱚ ᱴᱷᱤᱠ ᱜᱮᱭᱟ ᱛᱟᱵᱚᱱ, ᱡᱟᱹᱥᱛᱤ ᱦᱚᱸ ᱵᱷᱤᱰᱤᱭᱳ ᱵᱟᱝ ᱞᱟᱢᱵᱟ ᱠᱟᱛᱮᱫ, ᱱᱤᱛᱚᱜ ᱴᱟᱭᱤᱢ ᱦᱚᱸ ᱛᱟᱵᱚᱱ 9:30 ᱥᱟᱰᱮᱭᱮᱱᱟ ᱪᱮ, ᱮᱱᱠᱷᱟᱱ ᱫᱚ ᱱᱤᱛᱚᱜ ᱫᱚ ᱡᱟᱹᱯᱤᱫ ᱵᱟᱲᱟ ᱦᱩᱭᱩᱜᱼᱟ᱾ ᱟᱨᱦᱚᱸ ᱜᱟᱯᱟ ᱠᱷᱚᱱᱟᱜ ᱫᱚ ᱱᱟᱦᱟᱜ ᱯᱨᱮᱠᱴᱤᱥ, ᱜᱟᱯᱟ ᱫᱚ ᱱᱟᱦᱟᱜ 1 ᱛᱟᱹᱨᱤᱠᱷ ᱠᱟᱱᱟ ᱛᱟᱵᱚᱱ, ᱟᱨ ᱜᱟᱯᱟ ᱠᱷᱚᱱᱟᱜ ᱫᱚ ᱱᱟᱦᱟᱜ ᱠᱚᱱᱴᱤᱱᱤᱭᱩ, ᱢᱮᱱᱫᱚ ᱱᱟᱦᱟᱜ ᱴᱟᱴᱟ ᱴᱮᱞᱠᱳ ᱯᱷᱩᱴᱵᱚᱞ ᱜᱨᱟᱣᱩᱱᱰ ᱱᱟᱦᱟᱜ ᱯᱨᱮᱠᱴᱤᱥ ᱮᱴᱮᱱᱰ ᱦᱩᱭᱩᱜᱼᱟ ᱛᱟᱵᱚᱱ᱾ ᱟᱨ ᱱᱮᱥ ᱢᱟ ᱱᱟᱦᱟᱜ ᱪᱮᱫ ᱞᱮᱠᱟᱜ ᱠᱟᱱᱟ ᱨᱮᱡᱟᱞᱴ, ᱚᱱᱟ ᱫᱚ ᱱᱟᱦᱟᱜ ᱚᱠᱛᱚ ᱜᱮ ᱱᱟᱦᱟᱜ ᱞᱟᱹᱭᱟ᱾ ᱛᱚ ᱜᱟᱯᱟ ᱠᱷᱚᱱᱟᱜ ᱯᱨᱮᱠᱴᱤᱥ ᱮᱛᱚᱦᱚᱵ ᱦᱩᱭᱩᱜ ᱠᱟᱱᱟ, ᱢᱟᱱᱮ ᱟᱹᱰᱤ ᱠᱩᱨᱩᱢᱩᱴᱩ ᱜᱮ ᱱᱟᱦᱟᱜ ᱪᱷᱩᱴᱟᱹᱣ ᱦᱩᱭᱩᱜᱼᱟ᱾ ᱟᱫᱚ ᱴᱷᱤᱠ ᱜᱮᱭᱟ ᱛᱟᱵᱚᱱ, ᱢᱟ ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱟᱢᱵᱟ ᱠᱟᱛᱮᱫ ᱤᱧ ᱦᱚᱸ ᱟᱹᱰᱤ ᱞᱚᱜᱚᱱ ᱜᱤᱧ ᱢᱩᱪᱟᱹᱫ ᱠᱟᱜᱼᱟ᱾ ᱟᱨ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾